ᱡᱤᱥᱩ ᱠᱨᱤᱥᱴ ᱨᱮᱱ ᱦᱟᱯᱲᱟᱢ ᱠᱚᱣᱟᱜ ᱧᱩᱛᱩᱢ᱾ ᱢᱟᱹᱛᱤᱭᱟᱜ ᱵᱷᱟᱹᱜᱤ ᱥᱚᱢᱵᱟᱫ, 1 ᱦᱟᱹᱴᱤᱧ, 1 ᱠᱷᱚᱡ 17 ᱟᱭᱚᱛ ᱦᱟᱹᱵᱤᱡ᱾ ᱟᱵᱨᱟᱦᱟᱢ ᱦᱚᱯᱚᱱ, ᱫᱟᱣᱩᱫ ᱨᱮᱱ ᱦᱚᱯᱚᱱ, ᱡᱤᱥᱩ ᱠᱨᱤᱥᱴᱟᱜ ᱵᱚᱸᱥ ᱵᱩᱫᱟᱹ ᱨᱮᱭᱟᱜ ᱯᱩᱛᱷᱤ᱾ ᱟᱵᱨᱟᱦᱟᱢ ᱫᱚ ᱤᱥᱟᱦᱟᱠ ᱨᱮᱱ ᱟᱯᱟᱛ ᱮ ᱛᱟᱦᱮᱸ ᱠᱟᱱᱟ᱾ ᱤᱥᱟᱦᱟᱠ ᱫᱚ ᱡᱟᱠᱚᱵ ᱨᱮᱱ ᱟᱯᱟᱛ᱾ ᱡᱟᱠᱚᱵ ᱫᱚ ᱡᱮᱦᱩᱫᱟ ᱟᱨ ᱵᱚᱭᱦᱟ ᱠᱚᱛᱟᱭ ᱨᱮᱱ ᱟᱯᱟᱛ᱾ ᱡᱮᱦᱩᱫᱟ ᱫᱚ ᱛᱟᱢᱟᱨ ᱦᱚᱛᱮᱛᱮ ᱯᱮᱨᱮᱡ ᱟᱨ ᱡᱟᱨᱟ ᱨᱮᱱ ᱟᱯᱟᱛ ᱮ ᱛᱟᱦᱮᱸ ᱠᱟᱱᱟ᱾ ᱯᱮᱨᱮᱡ ᱫᱚ ᱦᱮᱡᱨᱳᱱ ᱨᱮᱱ ᱟᱯᱟᱛ᱾ ᱦᱮᱡᱨᱳᱱ ᱫᱚ ᱟᱨᱟᱢ ᱨᱮᱱ ᱟᱯᱟᱛ᱾ ᱟᱨᱟᱢ ᱫᱚ ᱟᱢᱤᱱᱟᱫᱟᱵ ᱨᱮᱱ ᱟᱯᱟᱛ᱾ ᱟᱢᱤᱱᱟᱫᱟᱵ ᱫᱚ ᱱᱟᱦᱚᱥᱳᱱ ᱨᱮᱱ ᱟᱯᱟᱛ᱾ ᱱᱟᱦᱚᱥᱳᱱ ᱫᱚ ᱥᱟᱞᱢᱳᱱ ᱨᱮᱱ ᱟᱯᱟᱛ᱾ ᱥᱟᱞᱢᱳᱱ ᱫᱚ ᱨᱟᱦᱟᱵ ᱦᱚᱛᱮᱛᱮ ᱵᱳᱣᱟᱡᱽ ᱨᱮᱱ ᱟᱯᱟᱛ ᱮ ᱛᱟᱦᱮᱸ ᱠᱟᱱᱟ᱾ ᱵᱳᱣᱟᱡᱽ ᱫᱚ ᱨᱩᱛ ᱦᱚᱛᱮᱛᱮ ᱳᱵᱮᱫ ᱨᱮᱱ ᱟᱯᱟᱛ᱾ ᱳᱵᱮᱫ ᱫᱚ ᱡᱮᱥᱮ ᱨᱮᱱ ᱟᱯᱟᱛ᱾ ᱟᱨ ᱡᱮᱥᱮ ᱫᱚ ᱫᱟᱣᱩᱫ ᱨᱟᱡᱟ ᱨᱮᱱ ᱟᱯᱟᱛ ᱮ ᱛᱟᱦᱮᱸ ᱠᱟᱱᱟ᱾ ᱫᱟᱣᱩᱫ ᱫᱚ ᱩᱨᱤᱭᱟ ᱨᱤᱱᱤᱡ ᱦᱚᱛᱮᱛᱮ ᱥᱩᱞᱮᱢᱟᱱ ᱨᱮᱱ ᱟᱯᱟᱛ ᱮ ᱛᱟᱦᱮᱸ ᱠᱟᱱᱟ᱾ ᱥᱩᱞᱮᱢᱟᱱ ᱫᱚ ᱨᱮᱦᱚᱵᱳᱣᱟᱢ ᱨᱮᱱ ᱟᱯᱟᱛ᱾ ᱨᱮᱦᱚᱵᱳᱣᱟᱢ ᱫᱚ ᱟᱵᱤᱭᱟ ᱨᱮᱱ ᱟᱯᱟᱛ᱾ ᱟᱵᱤᱭᱟ ᱫᱚ ᱟᱥᱟ ᱨᱮᱱ ᱟᱯᱟᱛ᱾ ᱟᱥᱟ ᱫᱚ ᱡᱮᱦᱳᱥᱟᱯᱷᱟᱛ ᱨᱮᱱ ᱟᱯᱟᱛ᱾ ᱡᱮᱦᱳᱥᱟᱯᱷᱟᱛ ᱫᱚ ᱡᱳᱨᱟᱢ ᱨᱮᱱ ᱟᱯᱟᱛ᱾ ᱡᱳᱨᱟᱢ ᱫᱚ ᱩᱡᱤᱭᱟ ᱨᱮᱱ ᱟᱯᱟᱛ᱾ ᱩᱡᱤᱭᱟ ᱫᱚ ᱡᱳᱛᱷᱟᱢ ᱨᱮᱱ ᱟᱯᱟᱛ᱾ ᱡᱳᱛᱷᱟᱢ ᱫᱚ ᱟᱦᱟᱡᱽ ᱨᱮᱱ ᱟᱯᱟᱛ᱾ ᱟᱦᱟᱡᱽ ᱫᱚ ᱦᱮᱡᱮᱠᱤᱭᱟ ᱨᱮᱱ ᱟᱯᱟᱛ᱾ ᱦᱮᱡᱮᱠᱤᱭᱟ ᱫᱚ ᱢᱟᱱᱟᱥᱮ ᱨᱮᱱ ᱟᱯᱟᱛ᱾ ᱢᱟᱱᱟᱥᱮ ᱫᱚ ᱟᱢᱚᱱ ᱨᱮᱱ ᱟᱯᱟᱛ, ᱟᱢᱚᱱ ᱫᱚ ᱡᱳᱥᱤᱭᱟ ᱨᱮᱱ ᱟᱯᱟᱛ, ᱟᱨ ᱡᱳᱥᱤᱭᱟ ᱫᱚ ᱡᱮᱠᱳᱱᱤᱭᱟ ᱟᱨ ᱵᱚᱭᱦᱟ ᱠᱚᱛᱟᱭ ᱨᱮᱱ ᱟᱯᱟᱛᱮ ᱛᱟᱦᱮᱸ ᱠᱟᱱᱟ᱾ ᱤᱱᱟᱹ ᱠᱟᱛᱮ ᱫᱚ ᱵᱟᱵᱤᱞᱮᱱ ᱛᱮᱠᱚ ᱫᱟᱹᱢᱩᱲ ᱤᱫᱤ ᱚᱪᱚᱭᱮᱱᱟ᱾ ᱵᱟᱵᱤᱞᱚᱱ ᱛᱮᱠᱚ ᱪᱟᱞᱟᱱ ᱤᱫᱤ ᱚᱪᱚᱭᱮᱱ ᱛᱟᱭᱚᱢ, ᱡᱮᱠᱳᱱᱤᱭᱟ ᱫᱚ ᱥᱟᱞᱟᱛᱷᱤᱭᱮᱞ ᱨᱮᱱ ᱟᱯᱟᱛᱮ ᱛᱟᱦᱮᱸ ᱠᱟᱱᱟ᱾ ᱥᱟᱞᱟᱛᱷᱤᱭᱮᱞ ᱫᱚ ᱡᱮᱨᱩᱵᱟᱵᱮᱞ ᱨᱮᱱ ᱟᱯᱟᱛ, ᱡᱮᱨᱩᱵᱟᱵᱮᱞ ᱫᱚ ᱟᱵᱤᱭᱩᱫ ᱨᱮᱱ ᱟᱯᱟᱛ, ᱟᱵᱤᱭᱩᱫ ᱫᱚ ᱮᱞᱤᱭᱟᱠᱤᱢ ᱨᱮᱱ ᱟᱯᱟᱛ, ᱮᱞᱤᱭᱟᱠᱤᱢ ᱫᱚ ᱟᱡᱳᱨ ᱨᱮᱱ ᱟᱯᱟᱛ, ᱟᱡᱳᱨ ᱫᱚ ᱥᱟᱫᱳᱠ ᱟᱯᱟᱛ, ᱥᱟᱫᱳᱠ ᱫᱚ ᱟᱠᱤᱢ ᱨᱮᱱ ᱟᱯᱟᱛ, ᱟᱠᱤᱢ ᱫᱚ ᱮᱞᱤᱭᱩᱫ ᱨᱮᱱ ᱟᱯᱟᱛ, ᱮᱞᱤᱭᱩᱫ ᱫᱚ ᱮᱞᱤᱭᱟᱡᱟᱨ ᱨᱮᱱ ᱟᱯᱟᱛ, ᱮᱞᱤᱭᱟᱡᱟᱨ ᱫᱚ ᱢᱟᱛᱷᱟᱱ ᱨᱮᱱ ᱟᱯᱟᱛ, ᱢᱟᱛᱷᱟᱱ ᱫᱚ ᱡᱟᱠᱚᱵ ᱨᱮᱱ ᱟᱯᱟᱛ, ᱟᱨ ᱡᱟᱠᱚᱵ ᱫᱚ ᱢᱟᱹᱨᱤᱭᱟᱹ ᱨᱮᱱ ᱡᱟᱶᱟᱭ ᱡᱳᱥᱮᱯ ᱨᱮᱱ ᱟᱯᱟᱛᱮ ᱛᱟᱦᱮᱸ ᱠᱟᱱᱟ᱾ ᱢᱟᱹᱨᱤᱭᱟᱹ ᱠᱷᱚᱱ ᱜᱮ ᱠᱨᱤᱥᱴ ᱠᱚ ᱢᱮᱛᱟᱭ ᱡᱤᱥᱩᱭᱮ ᱡᱟᱱᱟᱢᱮᱱᱟ᱾ ᱱᱚᱜᱼᱚᱭ ᱱᱚᱝᱠᱟᱛᱮ ᱟᱵᱨᱟᱦᱟᱢ ᱠᱷᱚᱱ ᱫᱟᱣᱩᱫ ᱦᱟᱹᱵᱤᱡ ᱢᱳᱴ ᱨᱮ 14 ᱯᱤᱲᱦᱤ ᱦᱩᱭᱩᱜ ᱠᱟᱱᱟ᱾ ᱫᱟᱣᱩᱫ ᱠᱷᱚᱱ ᱵᱟᱵᱤᱞᱚᱱ ᱛᱮ ᱪᱟᱞᱟᱱ ᱤᱫᱤ ᱚᱪᱚᱜ ᱦᱟᱹᱵᱤᱡ 14 ᱯᱤᱲᱦᱤ, ᱟᱨ ᱵᱮᱵᱤᱞᱚᱱ ᱛᱮ ᱪᱟᱞᱟᱱ ᱤᱫᱤ ᱚᱪᱚᱜ ᱠᱷᱚᱱ ᱠᱨᱤᱥᱴ ᱦᱟᱹᱵᱤᱡ ᱛᱮ 14 ᱯᱤᱲᱦᱤ ᱜᱮ᱾